ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱳᱰᱤᱥᱟ ᱯᱚᱱᱚᱛ ᱵᱷᱚᱸᱡᱽ ᱫᱤᱥᱚᱢ ᱛᱟᱵᱚᱱ᱾ ᱛᱮᱦᱮᱧ ᱢᱤᱫ ᱥᱟᱸᱫᱮᱥ ᱞᱟᱹᱭ ᱥᱟᱱᱟᱧ ᱠᱟᱱᱟ᱾ ᱡᱟᱦᱟᱸᱭ ᱠᱚ ᱵᱟᱯᱮ ᱵᱟᱲᱟᱭ ᱟᱠᱟᱫ ᱛᱟᱵᱚᱱᱟ, ᱵᱟᱲᱟᱭ ᱛᱟᱵᱚᱱ ᱯᱮ᱾ ᱟᱨ ᱵᱟᱲᱟᱭ ᱟᱠᱟᱫ ᱦᱚᱲ ᱞᱟᱹᱜᱤᱫ ᱛᱮᱢᱟ ᱱᱟᱯᱟᱭ ᱜᱮ᱾ ᱟᱨ ᱡᱟᱦᱟᱸᱭ ᱠᱚᱯᱮ ᱵᱟᱲᱟᱭᱟ, ᱦᱚᱲ ᱠᱚᱵᱚᱱ ᱞᱟᱹᱭ ᱟᱠᱚ ᱢᱟ, ᱥᱮᱭᱟᱨ ᱛᱟᱵᱚᱱ ᱢᱟ ᱠᱟᱛᱷᱟ᱾ ᱞᱟᱹᱭ ᱢᱟᱲᱟᱝ ᱨᱮ ᱤᱧᱤᱧ ᱱᱮᱦᱚᱨ ᱯᱮ ᱛᱟᱵᱚᱱᱟ, ᱤᱧᱟᱹᱜ ᱪᱮᱱᱮᱞ ᱥᱟᱵᱥᱠᱨᱟᱭᱤᱵ ᱛᱟᱵᱚᱱ ᱯᱮ᱾ ᱱᱤᱛᱚᱜ ᱱᱟᱦᱟᱜ ᱠᱚᱱᱴᱤᱱᱤᱭᱩ ᱟᱹᱰᱤᱜᱟᱱ ᱵᱷᱤᱰᱤᱭᱳ ᱪᱟᱹᱞᱩ ᱤᱫᱤᱜᱼᱟ, ᱞᱟᱹᱭ ᱞᱮᱠᱟᱱ ᱵᱟᱲᱟᱭ ᱛᱮᱭᱟᱜ ᱠᱟᱛᱷᱟ᱾ ᱟᱨ ᱵᱮᱞ ᱟᱭᱠᱚᱱ ᱦᱚᱸ ᱛᱩᱠᱩᱡ ᱛᱚᱨᱟ ᱠᱟᱜ ᱯᱮ᱾ ᱱᱟᱯᱟᱭ ᱜᱮ᱾ ᱱᱚᱣᱟ ᱞᱟᱹᱭ ᱥᱟᱱᱟᱧ ᱠᱟᱱᱟ, ᱡᱚᱭ ᱥᱨᱤᱨᱟᱢ, ᱡᱚᱭ ᱥᱨᱤᱨᱟᱢ, ᱡᱚᱭ ᱥᱨᱤᱨᱟᱢ ᱠᱚ ᱢᱮᱱᱟ ᱦᱚᱲ ᱠᱚ᱾ ᱟᱨ ᱟᱵᱚᱨᱮᱱ ᱦᱚᱲ ᱠᱚᱦᱚᱸ ᱚᱱᱟᱨᱮ ᱟᱹᱰᱤ ᱜᱚᱨᱚᱡᱽ ᱢᱮᱱᱟᱜᱼᱟ᱾ ᱛᱚ ᱚᱱᱟ ᱨᱮᱭᱟᱜ ᱢᱟᱱᱮ ᱢᱚᱨᱡᱟᱫᱟ ᱪᱮᱫ ᱦᱚᱸ ᱵᱟᱠᱚ ᱴᱷᱤᱠᱟᱹ ᱠᱟᱜᱼᱟ, ᱵᱟᱠᱚ ᱵᱟᱲᱟᱭ ᱠᱟᱜᱼᱟ᱾ ᱟᱨ ᱵᱟᱲᱟᱭ ᱠᱟᱛᱮ ᱡᱩᱫᱤ ᱚᱱᱠᱟ ᱠᱚ ᱡᱚᱭ ᱥᱨᱤᱨᱟᱢᱚᱜ ᱠᱟᱱᱟ, ᱮᱱᱠᱷᱟᱱ ᱚᱱᱟ ᱢᱟ ᱟᱠᱚᱣᱟᱜ ᱜᱮ ᱠᱟᱛᱷᱟ, ᱟᱠᱚᱣᱟᱜ ᱜᱮ ᱠᱟᱹᱢᱤ᱾ ᱛᱚ ᱵᱟᱲᱟᱭ ᱛᱟᱵᱚᱱ ᱢᱟ, ᱩᱱᱤ ᱨᱟᱢᱪᱚᱸᱫᱽᱨᱚ ᱫᱚ ᱵᱚᱸᱜᱟ ᱫᱚᱭ ᱵᱟᱝ ᱠᱟᱱᱟ, ᱩᱱᱤ ᱫᱚ ᱢᱤᱫᱴᱟᱝ ᱦᱚᱲᱮ ᱛᱟᱦᱮᱸ ᱠᱟᱱᱟ᱾ ᱟᱵᱚ ᱡᱟᱦᱟᱸ ᱞᱮᱠᱟ ᱡᱟᱦᱮᱨ ᱨᱮ ᱢᱚᱬᱮ ᱠᱚ ᱞᱤᱴᱟᱹ, ᱱᱩᱠᱩ ᱫᱚᱠᱚ ᱵᱚᱸᱜᱟ ᱠᱟᱱᱟ, ᱩᱱᱤ ᱫᱚ ᱵᱟᱝ, ᱦᱚᱲᱮ ᱛᱟᱦᱮᱸ ᱠᱟᱱᱟ, ᱢᱟᱱᱮ ᱦᱟᱯᱲᱟᱢ ᱟᱠᱟᱱᱟᱭ᱾ ᱩᱱᱤ ᱦᱚᱲ ᱠᱟᱱ ᱛᱟᱦᱮᱸᱫ ᱮ, ᱩᱱᱤ ᱜᱚᱡ ᱟᱠᱟᱱᱟᱭ, ᱥᱟᱦᱟᱱ ᱥᱮᱸᱜᱮᱞ ᱟᱠᱟᱫᱮᱭᱟ ᱪᱮ ᱠᱚ ᱛᱚᱯᱟ ᱟᱠᱟᱫᱮᱭᱟ ᱠᱚ, ᱞᱮᱠᱤᱱᱮ ᱦᱚᱲ ᱠᱟᱱ ᱛᱟᱦᱮᱸᱫ᱾ ᱚᱠᱚᱭ ᱦᱚᱯᱚᱱ ᱠᱟᱱᱟᱭ? ᱨᱟᱡᱟ ᱫᱚᱥᱨᱚᱛᱷ ᱦᱚᱯᱚᱱ ᱠᱟᱱᱟᱭ᱾ ᱨᱟᱢᱪᱚᱸᱫᱽᱨᱚ ᱟᱡ ᱵᱟᱵᱟ ᱫᱚ ᱦᱩᱭᱩᱜ ᱠᱟᱱᱟᱭ ᱫᱚᱥᱨᱚᱛᱷ, ᱨᱟᱡᱟ ᱫᱚᱥᱨᱚᱛᱷ᱾ ᱨᱟᱡᱟ ᱫᱚᱥᱨᱚᱛᱷ ᱟᱡ ᱵᱟᱵᱟ ᱫᱚ ᱦᱩᱭᱩᱜ ᱠᱟᱱᱟ ᱚᱡᱽ᱾ ᱨᱟᱢᱪᱚᱸᱫᱽᱨᱚ ᱟᱡ ᱵᱟᱵᱟ ᱫᱚ ᱦᱩᱭᱩᱜ ᱠᱟᱱᱟ ᱨᱟᱡᱟ ᱫᱚᱥᱨᱚᱛᱷ, ᱨᱟᱡᱟ ᱫᱚᱥᱨᱚᱛᱷ ᱟᱡ ᱵᱟᱵᱟ ᱫᱚ ᱦᱩᱭᱩᱜ ᱠᱟᱱᱟ ᱚᱡᱽ, ᱟᱨ ᱚᱡᱽ ᱟᱡ ᱵᱟᱵᱟ ᱫᱚ ᱦᱩᱭᱩᱜ ᱠᱟᱱᱟ ᱨᱟᱹᱜᱷᱩ, ᱨᱚᱜᱷᱩᱱᱟᱛᱷ, ᱡᱟᱦᱟᱸ ᱠᱚ ᱢᱮᱛᱟᱜ ᱨᱚᱜᱷᱩᱱᱟᱛᱷ᱾ ᱟᱨ ᱨᱚᱜᱷᱩᱱᱟᱛᱷ ᱟᱡ ᱵᱟᱵᱟ ᱫᱚ ᱦᱩᱭᱩᱜ ᱠᱟᱱᱟ ᱫᱤᱞᱤᱯ᱾ ᱨᱚᱜᱷᱩᱱᱟᱛᱷ ᱟᱡ ᱵᱟᱵᱟ ᱫᱚ ᱫᱤᱞᱤᱯ᱾ ᱫᱤᱞᱤᱯ ᱟᱡ ᱵᱟᱵᱟ ᱫᱚ ᱥᱟᱜᱚᱨ᱾ ᱪᱤᱞᱤ ᱢᱟᱥᱮ? ᱥᱟᱜᱚᱨ᱾ ᱥᱟᱜᱚᱨ ᱟᱡ ᱵᱟᱵᱟ ᱫᱚ ᱦᱩᱭᱩᱜ ᱠᱟᱱᱟ ᱵᱷᱟᱜᱤᱨᱟᱛᱷᱤ᱾ ᱪᱤᱞᱤ ᱢᱟᱥᱮ? ᱵᱷᱟᱜᱤᱨᱟᱛᱷᱤ᱾ ᱟᱨ ᱵᱷᱟᱜᱤᱨᱟᱛᱷᱤ ᱟᱡ ᱵᱟᱵᱟ ᱫᱚ ᱦᱩᱭᱩᱜ ᱠᱟᱱᱟ ᱨᱳᱦᱤᱫᱟᱥ᱾ ᱪᱤᱞᱤ? ᱨᱳᱦᱤᱫᱟᱥ᱾ ᱵᱷᱟᱜᱤᱨᱚᱛᱷ ᱟᱡ ᱵᱟᱵᱟ ᱫᱚ ᱦᱩᱭᱩᱜ ᱠᱟᱱᱟᱭ ᱨᱳᱦᱤᱫᱟᱥ᱾ ᱟᱨ ᱨᱳᱦᱤᱫᱟᱥ ᱟᱡ ᱵᱟᱵᱟ ᱫᱚ ᱦᱩᱭᱩᱜ ᱠᱟᱱᱟ ᱠᱩᱠᱩᱪᱩ, ᱠᱩᱠᱩᱪ᱾ ᱵᱷᱟᱜᱤᱨᱚᱛᱷ ᱟᱡ ᱵᱟᱵᱟ ᱫᱚ ᱦᱩᱭᱩᱜ ᱠᱟᱱᱟ ᱠᱩᱠᱩᱪ᱾ ᱟᱨ ᱠᱩᱠᱩᱪ ᱟᱡ ᱵᱟᱵᱟ ᱫᱚ ᱦᱩᱭᱩᱜ ᱠᱟᱱᱟ ᱫᱷᱩᱢᱨᱟᱡᱽ᱾ ᱪᱤᱞᱤ ᱢᱟᱥᱮ? ᱫᱷᱩᱢᱨᱟᱡᱽ᱾ ᱟᱨ ᱫᱷᱩᱢᱨᱟᱡᱽ ᱟᱡ ᱵᱟᱵᱟ ᱫᱚ ᱦᱩᱭᱩᱜ ᱠᱟᱱᱟ ᱨᱟᱡᱟ ᱦᱚᱨᱤᱥᱪᱚᱱᱫᱨᱚ᱾ ᱟᱯᱮ ᱨᱟᱡᱟ ᱦᱚᱨᱤᱥᱪᱚᱱᱫᱨᱚᱣᱟᱜ ᱠᱟᱹᱦᱱᱤ ᱯᱮ ᱵᱟᱲᱟᱭ ᱛᱟᱦᱮᱱ ᱠᱟᱜ ᱜᱮᱭᱟ, ᱜᱤᱫᱽᱨᱟᱹ ᱨᱮ ᱚᱞᱚᱜ ᱡᱚᱦᱚᱜ ᱠᱚ ᱫᱟᱱᱤ ᱵᱤᱨᱚ ᱦᱚᱨᱤᱥᱪᱚᱱᱫᱨᱚ ᱠᱚ ᱢᱮᱱᱟ, ᱡᱟᱦᱟᱸᱭ ᱠᱚ ᱯᱟᱲᱦᱟᱣ ᱟᱠᱟᱫ ᱠᱷᱟᱱ ᱫᱚ᱾ ᱩᱱᱤ ᱨᱮᱱ ᱜᱟᱬᱟ ᱠᱟᱱᱟ ᱠᱚ ᱱᱩᱠᱩ, ᱜᱟᱬᱟ ᱜᱟᱬᱟ ᱠᱚ ᱦᱮᱡ ᱟᱬᱜᱚ ᱟᱠᱟᱱᱟ ᱨᱟᱢᱪᱚᱸᱫᱽᱨᱚ ᱫᱷᱟᱹᱵᱤᱡ᱾ ᱦᱩᱭᱱᱟ? ᱨᱟᱢᱪᱚᱸᱫᱽᱨᱚ ᱛᱟᱭᱚᱢ ᱩᱱᱠᱩ ᱠᱚ ᱦᱚᱲ ᱦᱚᱸᱠᱚ ᱦᱚᱯᱚᱱ ᱟᱠᱟᱱᱟ ᱠᱚ ᱞᱚᱵᱚ ᱠᱩᱥᱚ ᱛᱟᱭᱚᱢ, ᱟᱠᱚᱣᱟᱜ ᱜᱟᱬᱟ, ᱟᱠᱚᱣᱟᱜ ᱨᱟᱡᱽ ᱫᱚ ᱚᱱᱛᱮ ᱨᱮᱜᱮ ᱪᱟᱵᱟ ᱟᱠᱟᱱᱟ᱾ ᱩᱱᱠᱩ ᱫᱚᱠᱚ ᱨᱟᱡᱟ ᱠᱟᱱ ᱛᱟᱦᱮᱸᱫ᱾ ᱡᱟᱦᱟᱸ ᱞᱮᱠᱟ ᱩᱛᱛᱚᱨᱟᱠᱷᱚᱸᱰ ᱨᱤᱱᱤᱡ ᱨᱟᱡᱟᱭ ᱦᱩᱭᱩᱜ ᱠᱟᱱᱟ ᱥᱤᱵᱚ᱾ ᱦᱩᱭᱱᱟ? ᱥᱤᱵᱚ᱾ ᱚᱱᱠᱟᱜᱮ ᱟᱠᱚᱨᱮᱱ ᱫᱚ ᱟᱨᱦᱚᱸ ᱰᱤᱴᱮᱞᱥ ᱱᱚᱣᱟ ᱨᱮᱧ ᱞᱟᱹᱭ ᱛᱟᱵᱚᱱᱟ ᱱᱟᱦᱟᱜ, ᱡᱚᱛᱚ ᱠᱟᱞᱮᱠᱥᱚᱱ ᱟᱠᱟᱱᱟ᱾ ᱩᱱ ᱫᱚ ᱦᱚᱲ ᱠᱚ ᱛᱟᱦᱮᱸ ᱠᱟᱱᱟ᱾ ᱟᱠᱚᱨᱮᱱ ᱡᱟᱦᱟᱸ ᱛᱤᱱᱟᱹᱜ ᱜᱮ ᱵᱚᱸᱜᱟ ᱠᱚ ᱞᱟᱹᱭᱮᱫ ᱠᱚᱣᱟ, ᱩᱱᱠᱩ ᱡᱚᱛᱚ ᱠᱚ ᱦᱚᱲ ᱠᱟᱱ ᱛᱟᱦᱮᱸᱫ᱾ ᱵᱚᱨᱢᱟ, ᱵᱤᱥᱱᱩ, ᱢᱚᱦᱮᱥᱚᱨᱚ ᱟᱨ ᱪᱤᱞᱤ ᱥᱚᱨᱚ ᱠᱚ, ᱪᱤᱞᱤ ᱠᱚ ᱪᱚ ᱡᱚᱛᱚ ᱦᱚᱲ ᱠᱟᱱᱟ ᱠᱚ᱾ ᱩᱱᱠᱩᱣᱟᱜ ᱡᱚᱛᱚ ᱧᱟᱢ ᱛᱩᱫ ᱟᱠᱟᱱᱟ᱾ ᱟᱯᱮ ᱵᱟᱲᱟᱭ ᱟᱠᱟᱫ ᱛᱟᱵᱚᱱ ᱯᱮ, ᱵᱟᱲᱟᱭ ᱨᱮᱦᱚᱸ ᱵᱮᱦᱟᱱᱟ ᱟᱯᱮ ᱪᱮᱫᱟᱜ? ᱮᱲᱮ ᱠᱟᱛᱷᱟ ᱫᱚ ᱡᱩᱫᱤᱢ ᱪᱟᱞᱟᱜ ᱠᱟᱱᱟ, ᱛᱚ ᱚᱱᱟ ᱮᱲᱮ ᱠᱟᱛᱷᱟ ᱫᱚ ᱪᱮᱫ ᱠᱟᱱᱟ, ᱚᱱᱟ ᱨᱮᱭᱟᱜ ᱢᱚᱨᱢᱚ ᱛᱮᱫ ᱴᱷᱤᱠᱟᱹ ᱠᱟᱜ ᱛᱟᱵᱚᱱ᱾ ᱦᱩᱭᱱᱟ? ᱴᱷᱤᱠ ᱜᱮᱭᱟ, ᱢᱟ ᱛᱮᱦᱮᱧ ᱞᱟᱹᱜᱤᱫ ᱫᱚ ᱤᱱᱟᱹᱜ ᱜᱮ᱾ ᱢᱟ ᱥᱟᱱᱟᱢ ᱠᱚ ᱡᱚᱦᱟᱨ᱾ ᱵᱟᱲᱟᱭ ᱧᱟᱢ ᱠᱮᱫ ᱛᱟᱵᱚᱱᱟᱯᱮ, ᱨᱟᱢᱪᱚᱸᱫᱽᱨᱚ ᱫᱚ ᱦᱚᱲ ᱫᱚ ᱦᱚᱲ ᱠᱟᱱᱟᱭ, ᱵᱚᱸᱜᱟ ᱫᱚᱭ ᱵᱟᱝ ᱠᱟᱱᱟ᱾ ᱵᱚᱸᱜᱟ ᱫᱚᱠᱚ ᱵᱟᱠᱚ ᱧᱮᱞᱚᱜᱼᱟ, ᱦᱚᱲ ᱫᱚᱠᱚ ᱧᱮᱞᱚᱜᱼᱟ᱾ ᱵᱚᱸᱜᱟ ᱫᱚ ᱡᱚᱴᱮᱫ ᱵᱟᱭ ᱜᱟᱱᱚᱜᱼᱟ, ᱵᱟᱢ ᱫᱟᱲᱮᱭᱟᱭᱟ, ᱦᱚᱲ ᱫᱚ ᱡᱚᱴᱮᱫ ᱮᱢ ᱫᱟᱲᱮᱭᱟᱭᱟ᱾ ᱴᱷᱤᱠ ᱜᱮᱭᱟ, ᱡᱚᱦᱟᱨ᱾